ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱫᱷᱩ ᱢᱟᱨᱟᱱᱰᱤ ᱱᱩᱱ ᱢᱟᱨᱟᱝ ᱯᱷᱩᱴᱵᱚᱞ ᱯᱞᱮᱭᱟᱨ ᱪᱮᱫ ᱞᱮᱠᱟᱛᱮ ᱵᱮᱱᱟᱣ ᱮᱱᱟᱭ᱾ ᱭᱟ ᱨᱚᱵᱤ ᱦᱟᱸᱥᱫᱟᱜ ᱡᱟᱦᱟᱸ ᱱᱤᱛᱚᱜ ᱫᱚ ᱠᱟᱯᱷᱤ ᱡᱟᱫᱟ ᱵᱷᱟᱭᱨᱟᱞᱚᱜ ᱠᱟᱱ ᱛᱟᱦᱮᱱᱟ, ᱩᱱᱤ ᱱᱤᱱ ᱢᱟᱨᱟᱝ ᱯᱞᱮᱭᱟᱨ ᱪᱮᱫ ᱞᱮᱠᱟᱛᱮ ᱵᱮᱱᱟᱣ ᱮᱱᱟᱭ, ᱯᱷᱩᱴᱵᱚᱞᱟᱨ ᱪᱮᱫ ᱞᱮᱠᱟᱛᱮ ᱵᱮᱱᱟᱣ ᱮᱱᱟᱭ᱾ ᱟᱜᱟᱨ ᱟᱯᱮ ᱦᱚᱸ ᱯᱷᱩᱴᱵᱚᱞᱟᱨ ᱵᱮᱱᱟᱜ ᱥᱟᱱᱟᱭᱮᱫ ᱯᱮᱭᱟ ᱛᱚ ᱪᱮᱫ ᱞᱮᱠᱟᱛᱮ ᱯᱮ ᱵᱮᱱᱟᱣ ᱫᱟᱲᱮᱭᱟᱜᱼᱟ, ᱱᱚᱣᱟ ᱵᱷᱤᱰᱤᱭᱳ ᱨᱮ ᱥᱴᱮᱯ ᱵᱟᱭ ᱥᱴᱮᱯ ᱡᱷᱚᱛᱚᱣᱟᱜ ᱡᱟᱱᱠᱟᱨᱤᱧ ᱞᱟᱹᱭ ᱟᱠᱟᱫᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟᱨᱮ ᱭᱟᱱᱤ ᱥᱴᱮᱯ ᱱᱟᱢᱵᱟᱨ 1 ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱯᱷᱩᱴᱵᱚᱞ ᱠᱷᱮᱞ ᱨᱮ ᱟᱵᱚᱣᱟᱜ ᱤᱱᱴᱟᱨᱮᱥᱴ ᱛᱟᱦᱮᱱ ᱪᱟᱹᱦᱤ᱾ ᱡᱟᱦᱟᱸᱴᱟᱜ ᱯᱷᱤᱞᱰ ᱨᱮᱜᱮ ᱟᱜᱟᱨ ᱟᱢᱮᱢ ᱪᱟᱞᱟᱜ ᱠᱟᱱᱟ, ᱚᱱᱟᱨᱮ ᱤᱱᱴᱟᱨᱮᱥᱴ ᱛᱟᱦᱮᱱ ᱪᱟᱹᱦᱤ᱾ ᱟᱜᱟᱨ ᱟᱢ ᱯᱷᱩᱴᱵᱚᱞᱟᱨ ᱵᱟᱱᱟᱜ ᱮᱢ ᱢᱮᱱᱫᱟ ᱛᱚ ᱯᱷᱩᱴᱵᱚᱞ ᱠᱷᱮᱞ ᱨᱮ ᱟᱢᱟᱜ ᱤᱱᱴᱟᱨᱮᱥᱴ ᱛᱟᱦᱮᱱ ᱪᱟᱹᱦᱤ᱾ ᱯᱮᱦᱞᱟ ᱥᱴᱮᱯ ᱱᱚᱣᱟ ᱦᱩᱭᱩᱜ ᱠᱟᱱᱟ᱾ ᱫᱚᱥᱟᱨ ᱥᱴᱮᱯ ᱦᱩᱭᱩᱜ ᱠᱟᱱᱟ ᱟᱢᱟᱜ ᱦᱮᱞᱛᱷ ᱨᱮ ᱟᱢ ᱫᱷᱮᱭᱟᱱ ᱮᱢᱚᱜ ᱡᱟᱫᱟ ᱡᱟᱹᱨᱩᱨᱤ ᱢᱮᱱᱟᱜ ᱛᱟᱢᱟ᱾ ᱪᱮᱫᱟᱜ ᱥᱮ ᱯᱷᱩᱴᱵᱚᱞ ᱫᱚ ᱢᱤᱫᱴᱮᱱ ᱚᱱᱠᱟᱱᱟᱜ ᱠᱷᱮᱞ ᱠᱟᱱᱟ, ᱟᱨ ᱚᱱᱟ ᱠᱷᱮᱞ ᱨᱮᱫᱚ ᱟᱢ ᱦᱟᱢᱮᱥᱟ ᱮᱠᱴᱤᱵᱷ ᱛᱟᱦᱮᱱ ᱦᱩᱭᱩᱜ ᱛᱟᱢᱟ᱾ ᱦᱟᱢᱮᱥᱟ ᱫᱩᱲᱩᱵ ᱠᱟᱛᱮ ᱫᱚ ᱵᱟᱝ, ᱦᱟᱢᱮᱥᱟ ᱮᱠᱴᱤᱵᱷ ᱛᱟᱦᱮᱱ ᱦᱩᱭᱩᱜ ᱛᱟᱢᱟ, ᱦᱟᱢᱮᱥᱟ ᱜᱮᱸᱫ ᱧᱮᱞ ᱦᱩᱭᱩᱜ ᱛᱟᱢᱟ, ᱚᱠᱟ ᱥᱮᱫ ᱪᱟᱞᱟᱜ ᱠᱟᱱᱟ, ᱫᱟᱹᱲ ᱦᱩᱭᱩᱜ ᱛᱟᱢᱟ᱾ ᱚᱱᱟᱛᱮ ᱟᱢᱟᱜ ᱯᱷᱤᱡᱤᱠᱟᱞ ᱡᱮ ᱯᱷᱤᱴᱱᱮᱥ ᱢᱮᱱᱟᱜᱼᱟ, ᱚᱱᱟ ᱵᱮᱥ ᱛᱟᱦᱮᱱ ᱪᱟᱹᱦᱤ, ᱟᱢᱟᱜ ᱯᱷᱤᱡᱤᱠᱟᱞ ᱯᱷᱤᱴᱱᱮᱥ ᱨᱮ ᱟᱢ ᱫᱷᱮᱭᱟᱱ ᱮᱢᱚᱜ ᱫᱚᱨᱠᱟᱨ᱾ ᱩᱥᱠᱮ ᱵᱟᱫ ᱱᱟᱢᱵᱟᱨ 3 ᱭᱟᱱᱤ ᱥᱴᱮᱯ 3 ᱫᱚ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱟᱢᱟᱜ ᱮᱡᱽ᱾ ᱟᱢᱟᱜ ᱮᱡᱽ ᱢᱮᱱᱟᱜᱼᱟ, ᱚᱱᱟ ᱫᱚ ᱛᱟᱦᱮᱱ ᱪᱟᱹᱦᱤ 12 ᱠᱷᱚᱱ 13 ᱥᱟᱞ᱾ ᱢᱤᱫᱴᱮᱡ ᱵᱟᱲᱟ ᱞᱮᱵᱮᱞ ᱨᱮ ᱯᱷᱩᱴᱵᱚᱞᱟᱨ ᱟᱜᱟᱨ ᱵᱟᱱᱟᱜ ᱮᱢ ᱢᱮᱱ ᱮᱫᱟ, ᱛᱚ ᱟᱢᱟᱜ ᱩᱢᱮᱨ 12 ᱠᱷᱚᱱ 13 ᱥᱟᱞ ᱛᱟᱦᱮᱱ ᱪᱟᱹᱦᱤ᱾ ᱩᱥᱠᱮ ᱵᱟᱫ ᱦᱩᱭᱩᱜ ᱠᱟᱱᱟ ᱥᱴᱮᱯ 4, ᱟᱨ ᱥᱴᱮᱯ 4 ᱫᱚ ᱦᱩᱭᱩᱜ ᱠᱟᱱᱟ ᱡᱟᱦᱟᱸᱴᱟᱜ ᱠᱷᱮᱞ ᱮᱠᱟᱰᱮᱢᱤ ᱡᱚᱭᱮᱱ᱾ ᱪᱮᱫᱟᱜ ᱥᱮ ᱟᱜᱟᱨ ᱟᱢ ᱢᱤᱫᱴᱮᱡ ᱟᱪᱪᱷᱟ ᱠᱳᱪ ᱟᱢ ᱴᱷᱮᱱ ᱵᱟᱭ ᱛᱟᱦᱮᱱᱟ, ᱟᱪᱪᱷᱟ ᱠᱳᱪ ᱟᱜ ᱢᱤᱫᱴᱮᱡ ᱰᱟᱭᱨᱮᱠᱥᱚᱱ ᱜᱟᱭᱤᱰᱞᱟᱭᱤᱱᱥ ᱵᱟᱢ ᱧᱟᱢᱟ, ᱛᱚ ᱟᱢ ᱫᱚ ᱢᱤᱫᱴᱮᱡ ᱟᱪᱪᱷᱟ ᱯᱞᱮᱭᱟᱨ ᱛᱤᱥ ᱦᱚᱸ ᱵᱟᱢ ᱵᱮᱱᱟᱣ ᱫᱟᱲᱮᱭᱟᱜᱼᱟ᱾ ᱚᱱᱟᱛᱮ ᱡᱟᱦᱟᱸ ᱨᱮᱜᱮ ᱟᱜᱟᱨ ᱟᱢ ᱢᱮᱱᱟᱢᱟ, ᱡᱷᱟᱲᱠᱷᱚᱸᱰ ᱨᱮ, ᱩᱲᱤᱥᱥᱟ ᱨᱮ, ᱡᱟᱦᱟᱸᱴᱟᱜ ᱥᱴᱮᱴ ᱨᱮᱜᱮ ᱢᱮᱱᱟᱢᱟ, ᱚᱱᱟ ᱟᱥᱯᱟᱥ ᱨᱮ ᱡᱟᱦᱟᱸ ᱛᱤᱱᱟᱹᱜ ᱜᱮ ᱠᱷᱮᱞ ᱮᱠᱟᱰᱮᱢᱤ ᱢᱮᱱᱟᱜᱼᱟ, ᱚᱱᱟ ᱮᱠᱟᱰᱮᱢᱤ ᱡᱚᱭᱮᱱ ᱢᱮ᱾ ᱚᱸᱰᱮ ᱠᱳᱪ ᱢᱮᱱᱟᱭᱟ, ᱩᱱᱤ ᱠᱳᱪ ᱟᱢᱮ ᱴᱨᱮᱱᱤᱝ ᱢᱟ ᱟᱨ ᱦᱟᱨᱮᱠ ᱢᱩᱵᱷᱥ ᱭᱟ ᱦᱟᱨᱮᱠ ᱪᱤᱡᱽ ᱟᱢᱮ ᱞᱟᱹᱭ ᱟᱢᱟ᱾ ᱥᱴᱮᱯ ᱡᱟᱦᱟᱸ 4 ᱦᱩᱭᱩᱜ ᱠᱟᱱᱟ, ᱚᱱᱟ ᱫᱚ ᱦᱩᱭᱩᱜ ᱠᱟᱱ ᱛᱟᱵᱚᱱᱟ, ᱟᱨ ᱚᱱᱟ ᱫᱚ ᱦᱩᱭᱩᱜ ᱠᱟᱱᱟ ᱴᱤᱵᱷᱤ ᱨᱮ ᱡᱟᱦᱟᱸ ᱛᱤᱱᱟᱹᱜ ᱜᱮ ᱢᱮᱪ ᱦᱩᱭᱩᱜᱼᱟ, ᱯᱷᱩᱴᱵᱚᱞ ᱢᱮᱪ, ᱟᱜᱟᱨ ᱟᱢ ᱤᱱᱴᱟᱨᱮᱥᱴ ᱯᱷᱩᱴᱵᱚᱞ ᱨᱮ ᱢᱮᱱᱟᱜ ᱛᱟᱢᱟ ᱛᱚ ᱯᱷᱩᱴᱵᱚᱞ ᱢᱮᱪ ᱧᱮᱞ ᱢᱮ᱾ ᱚᱱᱟᱨᱮ ᱢᱟᱨᱟᱝ ᱢᱟᱨᱟᱝ ᱯᱞᱮᱭᱟᱨ ᱧᱮᱞ ᱠᱚᱢ, ᱡᱮᱥᱮ ᱨᱳᱱᱟᱞᱰᱳ ᱪᱮᱫ ᱞᱮᱠᱟ ᱩᱱᱤ ᱢᱩᱵᱷᱥ ᱫᱟᱭ, ᱪᱮᱫ ᱞᱮᱠᱟᱭ ᱠᱤᱠ ᱫᱟ, ᱪᱮᱫ ᱞᱮᱠᱟᱭ ᱨᱤᱥᱤᱵᱷ ᱫᱟ, ᱭᱟ ᱪᱮᱫ ᱞᱮᱠᱟᱭ ᱦᱮᱰᱤᱝ ᱫᱟ, ᱚᱱᱟ ᱠᱚ ᱪᱤᱡᱽ ᱟᱢ ᱩᱱᱤᱭᱟᱜ ᱧᱮᱞ ᱛᱟᱭ ᱢᱮ᱾ ᱧᱮᱞ ᱠᱟᱛᱮ ᱟᱢ ᱚᱱᱟ ᱯᱷᱚᱞᱳ ᱨᱮᱱᱟᱜ ᱠᱳᱥᱤᱥ ᱢᱮ᱾ ᱟᱨ ᱢᱤᱫᱴᱮᱡ ᱟᱪᱪᱷᱟ ᱠᱳᱪ ᱟᱢ ᱴᱷᱮᱱ ᱛᱟᱦᱮᱱ ᱠᱷᱟᱱ, ᱚᱱᱟ ᱠᱚ ᱪᱤᱡᱽ ᱩᱱᱤ ᱥᱮᱭᱟᱨ ᱟᱭ ᱢᱮ ᱠᱤ ᱱᱚᱝᱠᱟᱱᱟᱜ ᱢᱩᱵᱷᱥ ᱠᱚᱨᱟᱣ ᱤᱧ ᱢᱮᱱᱫᱟ, ᱪᱮᱫ ᱞᱮᱠᱟᱛᱤᱧ ᱫᱟᱲᱮᱭᱟᱜᱼᱟ, ᱪᱮᱫ ᱞᱮᱠᱟ ᱱᱚᱣᱟ ᱞᱟᱹᱜᱤᱫ ᱥᱴᱮᱯ ᱛᱟᱦᱮᱱᱟ, ᱪᱮᱫ ᱪᱮᱫ ᱪᱮᱠᱟ ᱦᱩᱭᱩᱜᱼᱟ, ᱭᱟ ᱚᱠᱟ ᱞᱮᱠᱟᱱᱟᱜ ᱮᱠᱥᱟᱨᱥᱟᱭᱤᱡᱽ ᱦᱩᱭᱩᱜᱼᱟ, ᱡᱚᱛᱚᱣᱟᱜ ᱟᱢᱨᱮᱱ ᱠᱳᱪ ᱥᱟᱶᱛᱮ ᱥᱮᱭᱟᱨ ᱢᱮ᱾ ᱩᱥᱠᱮ ᱵᱟᱫ ᱦᱩᱭᱩᱜ ᱠᱟᱱ ᱛᱟᱵᱚᱱᱟ ᱥᱴᱮᱯ 5᱾ ᱥᱴᱮᱯ 5 ᱫᱚ ᱦᱩᱭᱩᱜ ᱠᱟᱱ ᱛᱟᱵᱚᱱᱟ, ᱟᱜᱟᱨ ᱢᱟᱱ ᱞᱮᱛᱮ ᱦᱮᱸ ᱠᱤ ᱯᱟᱲᱦᱟᱭ ᱠᱮ ᱥᱟᱛᱷ ᱥᱟᱛᱷ ᱟᱢ ᱮᱡᱩᱠᱮᱥᱚᱱ ᱦᱚᱸ ᱡᱟᱹᱨᱩᱨᱤ ᱜᱮᱛᱟᱢᱟ᱾ ᱮᱡᱩᱠᱮᱥᱚᱱ ᱟᱢ ᱡᱟᱦᱟᱸᱴᱟᱜ ᱥᱠᱩᱞ ᱨᱮᱢ ᱯᱟᱲᱦᱟᱜ ᱠᱟᱱᱟ, ᱥᱠᱩᱞ ᱞᱮᱵᱮᱞ ᱠᱷᱚᱱ ᱡᱟᱦᱟᱸ ᱛᱤᱱᱟᱹᱜ ᱜᱮᱢ ᱦᱩᱭᱩᱜ ᱠᱟᱱᱟ, ᱚᱱᱟ ᱜᱮᱢ ᱨᱮ ᱟᱢᱟᱜ ᱟᱪᱪᱷᱟ ᱯᱟᱨᱯᱷᱚᱨᱢᱮᱱᱥ ᱛᱟᱦᱮᱱ ᱪᱟᱹᱦᱤ᱾ ᱟᱪᱪᱷᱟ ᱯᱟᱨᱯᱷᱚᱨᱢᱮᱱᱥ ᱛᱟᱦᱮᱱ ᱠᱷᱟᱱ ᱢᱤᱫᱴᱮᱡ ᱥᱠᱩᱞ ᱨᱮᱱᱟᱜ ᱢᱤᱫᱴᱮᱡ ᱚᱱᱠᱟᱱᱤᱡ ᱥᱴᱩᱰᱮᱱᱴ ᱢᱮᱱᱛᱮ ᱠᱚ ᱵᱟᱲᱟᱭ ᱢᱮᱭᱟ, ᱡᱟᱦᱟᱸ ᱫᱚ ᱢᱤᱫᱴᱮᱡ ᱟᱪᱪᱷᱟ ᱯᱟᱨᱯᱷᱚᱨᱢᱟᱨ ᱠᱟᱱᱟᱢ ᱟᱢ ᱫᱚ ᱯᱷᱩᱴᱵᱚᱞ ᱨᱮᱱ᱾ ᱛᱚ ᱟᱢ ᱡᱟᱦᱟᱸ ᱨᱮᱜᱮ ᱢᱮᱪ ᱦᱩᱭᱩᱜᱼᱟ ᱥᱠᱩᱞ ᱠᱷᱚᱱ, ᱛᱚ ᱥᱟᱱᱟᱢ ᱠᱷᱚᱱ ᱞᱟᱦᱟᱨᱮ ᱟᱢ ᱠᱚ ᱤᱫᱤ ᱢᱮᱭᱟ᱾ ᱩᱥᱠᱮ ᱵᱟᱫ ᱟᱜᱟᱨ ᱥᱠᱩᱞ ᱠᱷᱚᱱ ᱟᱜᱟᱨ ᱟᱢ ᱟᱪᱪᱷᱟᱢ ᱠᱷᱮᱞᱟ, ᱢᱮᱱᱠᱷᱟᱱ ᱫᱚ ᱟᱢ ᱯᱨᱚᱠᱷᱚᱸᱰ ᱥᱛᱚᱨᱤᱭᱚ ᱡᱟᱦᱟᱸ ᱠᱷᱮᱞ ᱦᱩᱭᱩᱜ ᱠᱟᱱᱟ, ᱚᱸᱰᱮ ᱦᱚᱸ ᱟᱢᱟᱜ ᱟᱪᱪᱷᱟ ᱛᱟᱦᱮᱱ ᱪᱟᱹᱦᱤ᱾ ᱟᱜᱟᱨ ᱚᱱᱟᱨᱮ ᱟᱢ ᱟᱪᱪᱷᱟᱢ ᱛᱟᱦᱮᱸᱭᱮᱱᱟ, ᱛᱚ ᱰᱤᱥᱴᱨᱤᱠ ᱨᱮ ᱡᱟᱦᱟᱸ ᱢᱮᱪ ᱦᱩᱭᱩᱜᱼᱟ, ᱚᱱᱟ ᱨᱮᱦᱚᱸ ᱟᱢ ᱟᱪᱪᱷᱟ ᱯᱟᱨᱯᱷᱚᱨᱢᱮᱱᱥ ᱦᱩᱭᱩᱜ ᱛᱟᱢᱟ᱾ ᱟᱨ ᱟᱪᱪᱷᱟ ᱯᱟᱨᱯᱷᱚᱨᱢᱮᱱᱥ ᱰᱤᱥᱴᱨᱤᱠ ᱨᱮ ᱟᱜᱟᱨᱮᱢ ᱟᱪᱪᱷᱟᱢ ᱯᱟᱨᱯᱷᱚᱨᱢᱮᱱᱥ ᱫᱟ, ᱩᱥᱠᱮ ᱵᱟᱫ ᱦᱩᱭᱩᱜ ᱠᱟᱱᱟ ᱥᱴᱮᱴ ᱞᱮᱵᱮᱞ ᱨᱮᱱᱟᱜ ᱡᱟᱦᱟᱸ ᱢᱮᱪ ᱦᱩᱭᱩᱜ ᱠᱟᱱᱟ, ᱚᱱᱟ ᱢᱮᱪ ᱨᱮᱦᱚᱸ ᱟᱢ ᱟᱪᱪᱷᱟ ᱯᱟᱨᱯᱷᱚᱨᱢᱮᱱᱥ ᱦᱩᱭᱩᱜ ᱛᱟᱢᱟ᱾ ᱟᱨ ᱟᱪᱪᱷᱟ ᱯᱟᱨᱯᱷᱚᱨᱢᱮᱱᱥ ᱠᱮᱫᱟ, ᱛᱚ ISL, ᱡᱟᱦᱟᱸ ᱫᱚ ᱦᱩᱭᱩᱜ ᱠᱟᱱᱟ ᱤᱱᱰᱤᱭᱟᱱ ᱥᱩᱯᱟᱨ ᱞᱤᱜᱽ, ᱚᱱᱟ ᱨᱮ ᱪᱟᱞᱟᱜ ᱞᱟᱹᱜᱤᱫ ᱛᱮ, ᱤᱱᱰᱤᱭᱟᱱ ᱯᱷᱩᱴᱵᱚᱞ ᱴᱤᱢ ᱨᱮ ᱵᱷᱚᱨᱛᱤ ᱞᱟᱹᱜᱤᱫ ᱛᱮᱫᱚ ᱟᱢ ᱫᱚ ᱥᱟᱱᱟᱢ ᱠᱷᱚᱱ ᱞᱟᱦᱟᱨᱮ ISL ᱠᱷᱮᱞᱳᱜ ᱫᱚ ᱦᱩᱭᱩᱜ ᱛᱟᱢ ᱜᱮᱭᱟ᱾ ᱛᱚ ISL ᱠᱷᱮᱞᱳᱜ ᱞᱟᱹᱜᱤᱫ ᱫᱚ ᱟᱢ ᱥᱟᱱᱟᱢ ᱠᱷᱚᱱ ᱯᱮᱦᱞᱮ ᱥᱴᱮᱴ ᱞᱮᱵᱮᱞ ᱨᱮ ᱢᱚᱡᱽ ᱛᱮᱢ ᱠᱷᱮᱞᱱᱟ, ᱟᱪᱪᱷᱟ ᱯᱟᱨᱯᱷᱚᱨᱢᱮᱱᱥ ᱛᱟᱦᱮᱱ ᱛᱟᱢᱟ, ᱛᱟᱵ ᱜᱮ ᱟᱢ ᱢᱚᱛᱞᱚᱵ ᱚᱱᱟ ISL ᱨᱮᱢ ᱪᱟᱞᱟᱣ ᱫᱟᱲᱮᱭᱟᱜᱼᱟ᱾ ᱟᱨ ISL ᱨᱮ ᱟᱜᱟᱨ ᱟᱢᱮᱢ ᱠᱷᱮᱞᱱᱟ, ᱛᱚ ᱤᱱᱰᱤᱭᱟᱱ ᱯᱷᱩᱴᱵᱚᱞ ᱴᱤᱢ ᱨᱮ ᱟᱢᱟᱜ ᱥᱤᱞᱮᱠᱥᱚᱱ ᱫᱚ ᱯᱟᱠᱠᱟ ᱜᱮᱭᱟ᱾ ᱟᱵ ᱱᱚᱰᱮ ᱠᱟᱛᱷᱟ ᱦᱤᱡᱩᱜ ᱠᱟᱱᱟ ᱠᱤ ᱞᱟᱹᱭ ᱢᱮ ᱵᱚᱞᱮ ᱠᱤ ᱟᱜᱟᱨ ᱤᱱᱰᱤᱭᱟᱱ ᱯᱷᱩᱴᱵᱚᱞ ᱴᱤᱢ ᱨᱮ ᱟᱜᱟᱨ ᱤᱧ ᱥᱤᱞᱮᱠᱴ ᱦᱩᱭᱮᱱ ᱛᱤᱧᱟᱹ, ᱛᱚ ᱤᱧ ᱛᱤᱱᱟᱹᱜ ᱯᱚᱭᱥᱟᱧ ᱠᱟᱢᱟᱣ ᱫᱟᱲᱮᱭᱟᱜᱼᱟ? ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱟᱵᱚᱣᱟᱜ ᱫᱮᱥ ᱨᱮᱫᱚ ᱵᱟᱨᱭᱟ ᱪᱤᱡᱽ ᱜᱮ ᱡᱟᱹᱥᱛᱤ ᱪᱟᱞᱟᱜ ᱠᱟᱱᱟ, ᱢᱤᱫᱴᱮᱡ ᱯᱚᱞᱤᱴᱤᱠᱥ ᱟᱨ ᱢᱤᱫᱴᱮᱡ ᱡᱟᱦᱟᱸ ᱦᱩᱭᱩᱜ ᱠᱟᱱᱟ ᱚᱱᱟ ᱫᱚ ᱜᱮᱢ᱾ ᱛᱚ ᱚᱱᱟ ᱫᱚ ᱠᱨᱤᱠᱮᱴ ᱦᱩᱭᱮᱱ, ᱯᱷᱩᱴᱵᱚᱞ ᱦᱩᱭᱮᱱ, ᱦᱚᱠᱤ ᱦᱩᱭᱮᱱ, ᱡᱟᱦᱟᱱᱟᱜ ᱜᱮ ᱜᱮᱢ ᱦᱩᱭᱮᱱ, ᱠᱟᱯᱷᱤ ᱡᱟᱹᱥᱛᱤ ᱪᱟᱞᱟᱜ ᱠᱟᱱᱟ᱾ ᱛᱚ ᱟᱜᱟᱨ ᱟᱯᱮ ᱯᱷᱩᱴᱵᱚᱞᱟᱨ ᱯᱮ ᱵᱮᱱᱟᱣᱱᱟ, ᱛᱚ ᱚᱱᱟ ᱛᱟᱭᱚᱢ ᱫᱚ ᱠᱟᱨᱳᱲᱚ ᱨᱮ ᱯᱚᱭᱥᱟ ᱯᱮ ᱠᱟᱢᱟᱣ ᱫᱟᱲᱮᱭᱟᱜᱼᱟ᱾ ᱥᱯᱚᱱᱥᱚᱨᱥᱤᱯ ᱟᱞᱟᱜᱽ ᱟᱨ ᱴᱤᱵᱷᱤ ᱠᱚᱨᱮ ᱮᱰ ᱮᱢ ᱰᱟᱞᱟᱣᱟ, ᱚᱱᱟ ᱨᱮᱱᱟᱜ ᱢᱟ ᱟᱞᱟᱜᱽ᱾ ᱛᱚ ᱢᱤᱫᱴᱮᱡ ᱢᱮᱱ ᱫᱟᱲᱮᱭᱟᱜ ᱵᱚᱱ ᱚᱞ ᱳᱵᱷᱟᱨ ᱟᱢ ᱫᱚ ᱵᱚᱦᱩᱛ ᱯᱚᱭᱥᱟᱢ ᱠᱟᱢᱟᱣ ᱫᱟᱲᱮᱭᱟᱜᱼᱟ ᱢᱤᱫᱴᱮᱡ ᱯᱷᱩᱴᱵᱚᱞᱟᱨ ᱮᱢ ᱵᱟᱱᱟᱜ ᱠᱷᱟᱱ᱾ ᱞᱮᱠᱤᱱ ᱦᱟᱢᱮᱥᱟ ᱤᱧ ᱫᱚ ᱢᱤᱫᱴᱮᱡ ᱠᱟᱛᱷᱟ ᱜᱤᱧ ᱞᱟᱹᱭ ᱟᱵᱚᱱᱟ ᱠᱤ ᱟᱜᱟᱨ ᱟᱢᱟᱜ ᱤᱱᱴᱟᱨᱮᱥᱴ ᱢᱮᱱᱟᱜᱼᱟ, ᱛᱟᱵ ᱜᱮ ᱟᱢ ᱠᱷᱮᱞᱳᱜ ᱢᱮ, ᱯᱚᱭᱥᱟ ᱞᱟᱹᱜᱤᱫ ᱫᱚ ᱟᱞᱚᱢ ᱠᱷᱮᱞᱟ᱾ ᱯᱚᱭᱥᱟ ᱢᱟ ᱟᱢᱟᱜ ᱤᱱᱴᱟᱨᱮᱥᱴ ᱠᱮ ᱵᱚᱫᱚᱞᱚᱛ, ᱟᱢᱟᱜ ᱤᱱᱴᱟᱨᱮᱥᱴ ᱠᱮ ᱵᱚᱫᱞᱮ ᱜᱮ ᱟᱢ ᱴᱷᱮᱡ ᱯᱚᱭᱥᱟ ᱢᱟ ᱦᱤᱡᱩᱜᱼᱟ᱾ ᱥᱳ ᱱᱚᱣᱟ ᱠᱚ ᱥᱴᱮᱯ ᱢᱮᱱᱟᱜᱼᱟ ᱠᱷᱮᱞᱳᱜ ᱞᱟᱹᱜᱤᱫ ᱫᱚ᱾ ᱟᱨ ᱥᱟᱱᱟᱢ ᱠᱷᱚᱱ ᱞᱟᱦᱟ ᱨᱤᱧ ᱞᱟᱹᱭ ᱵᱚᱱᱟ, ᱯᱷᱩᱴᱵᱚᱞᱟᱨ ᱵᱟᱱᱟᱜ ᱞᱟᱹᱜᱤᱫ ᱫᱚ ᱢᱤᱫᱴᱮᱡ ᱮᱡᱽ ᱨᱮᱱᱟᱜ ᱡᱚᱨᱩᱨᱚᱛ ᱢᱮᱱᱟᱜᱼᱟ, ᱟᱨ ᱚᱱᱟ ᱮᱡᱽ ᱫᱚ ᱢᱮᱱᱟᱜᱼᱟ 12 ᱠᱷᱚᱱ 13 ᱥᱟᱞ᱾ ᱟᱜᱟᱨ ᱟᱢᱟᱜ ᱮᱡᱽ ᱡᱟᱫᱟ ᱦᱚᱸ ᱢᱮᱱᱟᱜᱼᱟ, ᱛᱚ ᱛᱟᱵ ᱦᱚᱸ ᱟᱞᱚ ᱦᱟᱨ ᱫᱚᱢ ᱢᱟᱱᱟᱣᱟ, ᱪᱮᱫᱟᱜ ᱥᱮ ᱩᱱ ᱨᱮᱦᱚᱸ ᱚᱯᱥᱚᱱ ᱫᱚ ᱛᱟᱦᱮᱱ ᱠᱟᱱ ᱜᱮᱭᱟ᱾ ᱛᱚ ᱱᱚᱣᱟ ᱵᱷᱤᱰᱤᱭᱳ ᱩᱱᱠᱩ ᱥᱮᱭᱟᱨ ᱟᱠᱚ ᱯᱮ ᱜᱟᱛᱮ ᱠᱚ, ᱡᱟᱦᱟᱸᱭ ᱯᱷᱩᱴᱵᱚᱞᱟᱨ ᱵᱟᱱᱟᱜ ᱠᱚ ᱢᱮᱱᱫᱟ ᱭᱟ ᱯᱷᱩᱴᱵᱚᱞᱟᱨ ᱵᱟᱱᱟᱣ ᱟᱠᱚ, ᱟᱯᱮ ᱯᱮ ᱢᱮᱱ ᱮᱫᱟ ᱠᱤ ᱱᱩᱭ ᱯᱷᱩᱴᱵᱚᱞᱟᱨ ᱤᱧ ᱵᱮᱱᱟᱣᱮᱭᱟ, ᱛᱚ ᱚᱱᱠᱟᱱ ᱦᱚᱲ ᱡᱟᱹᱨᱩᱲ ᱱᱚᱣᱟ ᱵᱷᱤᱰᱤᱭᱳ ᱫᱚᱯᱮ ᱥᱮᱭᱟᱨ ᱟᱠᱚᱣᱟ᱾ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ᱾